ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱫᱚ ᱱᱟᱦᱟᱜ ᱤᱧ ᱦᱮᱡ ᱥᱮᱴᱮᱨ ᱟᱠᱟᱱ ᱛᱟᱵᱚᱱᱟ ᱵᱟᱦᱟᱱᱚᱰᱟ᱾ ᱟᱨ ᱱᱚᱰᱮ ᱯᱳᱥᱴ ᱚᱯᱷᱤᱥ ᱠᱟᱹᱢᱤ ᱢᱮᱱᱟᱜ ᱟᱹᱱᱤᱡ ᱠᱟᱹᱴᱤᱡ, ᱟᱫᱚ ᱱᱤᱛᱚᱜ ᱢᱟᱧ ᱛᱟᱺᱜᱤ ᱠᱟᱫᱟ, ᱛᱤᱨᱮ ᱦᱤᱡᱩᱜ ᱠᱟᱱᱟᱭ ᱱᱟᱦᱟᱜ᱾ 10ᱴᱟ ᱢᱟ ᱵᱟᱡᱟᱣᱮᱱᱟ, ᱞᱟᱹᱭᱮᱫᱼᱟ ᱠᱚ 10ᱴᱟ 15-20 ᱠᱚᱥᱮᱱᱮ ᱦᱤᱡᱩᱜᱼᱟ ᱱᱟᱦᱟᱜ᱾ ᱟᱨ ᱣᱮᱴ ᱦᱟᱛᱟᱲᱟᱵᱚᱱ᱾ ᱟᱨ ᱟᱭᱳ ᱫᱚ ᱛᱟᱹᱞᱤᱧ ᱱᱟᱦᱟᱜ ᱱᱚᱰᱮ ᱫᱩᱲᱩᱵ ᱟᱠᱟᱱᱟᱭ᱾ ᱚᱠᱟᱭᱮᱱᱟᱢ ᱭᱳ? ᱢᱟ ᱫᱮᱠᱷᱟᱣ ᱧᱚᱜᱚᱜ ᱢᱮ, ᱚᱠᱟᱭᱮᱱᱟᱢ? ᱱᱩᱭ ᱱᱚᱰᱮ ᱛᱟᱹᱞᱤᱧ ᱟᱭᱳ ᱫᱚ ᱫᱩᱲᱩᱵ ᱟᱠᱟᱱᱟ᱾ ᱟᱨ ᱵᱟᱵᱟ ᱫᱚ ᱱᱚᱜᱼᱚ ᱱᱟ ᱦᱚᱨ ᱛᱮ ᱪᱟᱞᱟᱣᱮᱱᱟᱭ, ᱱᱚᱣᱟ ᱯᱟᱥᱴᱟ ᱦᱚᱨ ᱛᱮ ᱪᱟᱞᱟᱣᱮᱱᱟᱭ᱾ ᱢᱟᱢᱚ ᱚᱲᱟᱜ ᱛᱟᱹᱞᱤᱧ ᱫᱚ ᱱᱚᱛᱮ ᱜᱮ, ᱚᱱᱛᱮ ᱪᱷᱚᱠᱚ ᱥᱮᱱᱮ ᱥᱮᱱ ᱟᱠᱟᱱᱟ᱾ ᱯᱷᱟᱥᱴ ᱴᱟᱭᱤᱢ ᱱᱚᱝᱠᱟᱱᱟᱜ ᱨᱟᱥᱛᱟ ᱠᱚᱨᱮ ᱫᱚ ᱵᱞᱚᱜ ᱤᱧ ᱵᱮᱱᱟᱣᱮᱫ ᱛᱟᱵᱚᱱᱟ, ᱪᱮ ᱦᱮᱸ? ᱟᱪᱪᱷᱟ, ᱴᱷᱤᱠ ᱜᱮᱭᱟ, ᱢᱟ ᱛᱚᱵᱮ ᱣᱮᱴ ᱧᱚᱜ ᱠᱟᱭ ᱞᱟᱹᱜᱤᱫ ᱵᱚᱱ ᱱᱤᱛᱚᱜ ᱫᱚ, ᱦᱮᱸ ᱪᱮ ᱦᱮᱸ? ᱦᱟᱯᱮ, ᱱᱚᱜᱼᱚᱭ ᱛᱟᱵᱚᱱ ᱦᱟᱸᱜ ᱯᱳᱥᱴ ᱚᱯᱷᱤᱥ ᱫᱚ᱾ ᱱᱚᱜᱼᱚᱭ ᱱᱤᱡ ᱰᱳᱨ ᱥᱩᱨ ᱥᱩᱨ ᱵᱟᱨᱭᱟ ᱢᱮᱱᱟᱜ ᱟᱹᱱᱤᱡ, ᱚᱱᱟ ᱫᱚ ᱡᱷᱚᱨᱠᱟ ᱠᱟᱱᱟ᱾ ᱟᱨ ᱱᱚᱜᱼᱚ ᱱᱚᱰᱮ ᱫᱚ ᱱᱟᱦᱟᱜ ᱯᱤᱸᱰᱟᱹ ᱤᱧ ᱫᱩᱲᱩᱵᱼᱟ ᱱᱤᱛᱚᱜ ᱫᱚ, ᱱᱚᱰᱮ ᱣᱮᱴ ᱦᱩᱭᱩᱜᱼᱟ᱾ ᱟᱨ ᱱᱚᱣᱟ ᱱᱚᱜᱼᱚᱭ ᱞᱮᱴᱟᱨ ᱵᱚᱠᱥ ᱠᱟᱱᱟ, ᱞᱮᱴᱟᱨ ᱠᱚ ᱱᱚᱰᱮ ᱫᱚᱠᱚ ᱮᱱᱴᱨᱤᱭᱟᱠᱚ, ᱥᱟᱢᱵᱟᱣ ᱠᱟᱜᱼᱟ ᱠᱚ ᱱᱚᱰᱮ ᱡᱟᱦᱟᱱᱟᱜ᱾ ᱮᱭᱳ, ᱦᱮᱡ ᱢᱟᱞᱟᱝ ᱦᱮᱡ ᱮᱱᱟ ᱯᱳᱥᱴ ᱚᱯᱷᱤᱥ ᱢᱟ, ᱦᱳᱭ, ᱯᱳᱥᱴ ᱢᱟᱥᱴᱟᱨ ᱢᱟ ᱵᱟᱹᱱᱩᱜ ᱮᱭᱟ᱾ ᱛᱟᱺᱜᱤ ᱧᱚᱜ ᱜᱮᱭᱟᱞᱟᱝ ᱥᱮ ᱟᱫᱚ? ᱦᱳᱭ, ᱛᱟᱺᱜᱤ ᱧᱚᱜ ᱜᱮᱭᱟᱞᱟᱝ, ᱟᱫᱚ ᱵᱟᱠᱷᱟᱱ ᱩᱱᱟᱹᱜ ᱡᱷᱟᱹᱞ ᱠᱷᱚᱱ ᱥᱟᱭᱠᱮᱞ ᱟᱛᱮ ᱞᱟᱝ ᱦᱮᱡ ᱟᱠᱟᱱᱟ᱾ ᱟᱨ ᱵᱟᱵᱟ ᱫᱚ ᱱᱚᱜᱼᱚ ᱱᱟ ᱦᱚᱨ ᱱᱟᱦᱟᱜ ᱮ ᱥᱮᱱ ᱟᱠᱟᱱᱟ᱾ ᱚᱱᱟ ᱦᱚᱨ ᱛᱟᱵᱚᱱ ᱫᱚ ᱱᱟᱦᱟᱜ ᱦᱟᱱᱛᱮ ᱠᱷᱩᱱᱴᱟ ᱥᱮᱱ ᱥᱮᱱ ᱟᱠᱟᱱᱟ᱾ ᱟᱨ ᱱᱚᱣᱟ ᱫᱚ ᱮᱱᱮᱢ ᱥᱮᱱᱴᱟᱨ ᱠᱟᱱᱟ, ᱵᱟᱦᱟᱱᱚᱰᱟ ᱨᱮᱱᱟᱜ ᱠᱟᱱᱟ᱾ ᱯᱮ ᱡᱩᱢ ᱧᱚᱜ ᱠᱟᱛᱮ ᱤᱧ ᱫᱮᱠᱷᱟᱣ ᱟᱯᱮ ᱠᱟᱱᱟ᱾ ᱦᱳᱭ ᱪᱮ, ᱱᱚᱜᱼᱚᱭ ᱱᱤᱡ ᱥᱟᱥᱛᱷᱚ ᱳ ᱟᱨᱳᱜᱽᱭᱚ ᱠᱮᱱᱫᱨᱚ ᱵᱟᱦᱟᱱᱚᱰᱟ ᱚᱞ ᱟᱠᱟᱱᱟ᱾ ᱱᱚᱜᱼᱚᱭ᱾ ᱮᱱᱟᱝ ᱫᱚ ᱪᱮᱫ ᱪᱚᱧ ᱫᱚᱥ ᱟᱠᱟᱫ᱾ ᱯᱷᱟᱭᱱᱟᱞᱤ ᱱᱤᱛᱚᱜ ᱫᱚ ᱛᱟᱵᱚᱱ ᱠᱟᱹᱢᱤ ᱦᱩᱭᱮᱱᱟ ᱜᱟᱛᱮ ᱠᱚ, ᱯᱳᱥᱴ ᱚᱯᱷᱤᱥ ᱨᱮ᱾ ᱪᱮᱫ ᱦᱚᱸ ᱵᱟᱝᱟ, KYC link ᱦᱩᱭᱮᱱᱟ᱾ ᱟᱨ ᱱᱤᱛᱚᱜ ᱫᱚ ᱱᱟᱦᱟᱜ ᱢᱚᱦᱰᱟᱜ ᱟᱵᱚᱱ ᱠᱷᱩᱱᱴᱟ᱾ ᱟᱨ ᱱᱚᱰᱮ ᱵᱟᱵᱟ ᱛᱟᱹᱠᱤᱱᱤᱧ ᱫᱩᱲᱩᱵ ᱦᱚᱪᱚ ᱟᱠᱟᱫ ᱠᱤᱱᱟ, ᱦᱟᱯᱮ ᱠᱟᱹᱴᱤᱡ ᱤᱧ ᱫᱮᱠᱷᱟᱣ ᱧᱚᱜ ᱠᱤᱱᱟ ᱥᱮ᱾ ᱱᱩᱠᱤᱱ ᱱᱚᱰᱮ ᱵᱟᱵᱟ ᱛᱟᱹᱠᱤᱱᱤᱧ ᱫᱩᱲᱩᱵ ᱦᱚᱪᱚ ᱟᱠᱟᱫ ᱠᱤᱱᱟ, ᱣᱮᱴ ᱟᱠᱟᱫ ᱠᱤᱱᱟ ᱮᱱᱟᱝ᱾ ᱪᱚᱞᱚ ᱵᱚᱱ ᱱᱤᱛᱚᱜ ᱫᱚ ᱛᱚᱵᱮ ᱠᱷᱩᱱᱴᱟ ᱵᱚᱱ ᱪᱟᱞᱟᱜᱼᱟ᱾ ᱜᱟᱱᱮᱱᱟ᱾ ᱫᱟᱫᱟ᱾ ᱫᱟᱫᱟ ᱜᱟᱱᱮᱱᱟ᱾ ᱜᱟᱛᱮ ᱠᱚ, ᱱᱤᱛᱚᱜ ᱫᱚ ᱱᱟᱦᱟᱜ ᱵᱮᱝᱠ ᱚᱯᱷ ᱤᱱᱰᱤᱭᱟ ᱠᱷᱚᱱᱟᱜ ᱫᱚᱵᱚᱱ ᱚᱰᱚᱠ ᱮᱱᱟ ᱵᱚᱱ᱾ ᱱᱤᱛᱚᱜ ᱫᱚ ᱱᱟᱦᱟᱜ ᱵᱟᱹᱭ ᱵᱟᱹᱭ ᱛᱮᱵᱚᱱ ᱪᱟᱞᱟᱜᱼᱟ ᱚᱲᱟᱜ ᱥᱮᱱ ᱜᱮ᱾ ᱠᱟᱹᱢᱤ ᱦᱩᱭᱱᱟ ᱡᱟᱦᱳ᱾ ᱯᱷᱟᱭᱱᱟᱞᱤ ᱜᱟᱛᱮ, ᱡᱟᱦᱟᱸ ᱠᱟᱹᱢᱤ ᱛᱟᱞᱮ ᱛᱟᱦᱮᱸ ᱞᱮᱱ ᱛᱟᱦᱮᱸᱫ, ᱚᱱᱟ ᱠᱟᱹᱢᱤ ᱱᱤᱛᱚᱜ ᱦᱩᱭᱮᱱᱟ᱾ ᱟᱨ ᱱᱤᱛᱚᱜ ᱫᱚ ᱚᱲᱟᱜ ᱥᱮᱱ ᱜᱮ ᱪᱚᱞᱚ ᱵᱚᱱ ᱢᱚᱦᱰᱟᱜᱼᱟ᱾ ᱤᱧ ᱫᱚ ᱵᱷᱟᱹᱵᱤ ᱞᱮᱧ ᱯᱟᱞᱮᱱ ᱟᱹᱰᱤ ᱡᱟᱫᱟ ᱜᱮ ᱞᱮᱴ ᱠᱚᱜᱼᱟ, ᱠᱤᱱᱛᱩ ᱵᱟᱭ ᱞᱮᱴ ᱞᱮᱱᱟ᱾ ᱵᱷᱤᱲᱚ ᱫᱚ ᱵᱷᱤᱲᱚ ᱜᱮᱭᱟ, ᱠᱤᱱᱛᱩ ᱟᱹᱰᱤ ᱞᱟᱜᱮ ᱜᱮ ᱦᱩᱭᱮᱱ ᱛᱤᱧᱟ ᱠᱟᱹᱢᱤ, ᱡᱟᱦᱟᱸ ᱟᱹᱰᱤ ᱠᱷᱩᱥᱤᱧ ᱵᱩᱡᱷᱟᱹᱣ ᱠᱮᱜᱼᱟ᱾ ᱟᱨ ᱱᱤᱛᱚᱜ ᱫᱚ ᱱᱟᱦᱟᱜ ᱫᱟᱜ ᱨᱤᱢᱤᱞ ᱦᱚᱸᱭ ᱨᱟᱠᱟᱵᱮᱜᱼᱟ ᱥᱮ, ᱫᱟᱜ ᱠᱚ ᱦᱮᱡ ᱧᱟᱢ ᱮᱢᱟᱱ ᱞᱮᱭᱟ, ᱚᱱᱟ ᱠᱷᱟᱹᱛᱤᱨ ᱛᱮ ᱞᱟᱜᱮ ᱫᱷᱟᱨᱟ ᱜᱮᱞᱮ ᱪᱟᱞᱟᱜ ᱠᱟᱱᱟ ᱱᱤᱛᱚᱜ ᱫᱚ᱾ ᱪᱚᱞᱚ, ᱚᱲᱟᱜ ᱨᱮ ᱱᱟᱦᱟᱜ ᱵᱚᱱ ᱧᱟᱯᱟᱢᱟ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱟ ᱫᱚ NH ᱠᱟᱱᱟ, ᱱᱮᱥᱱᱟᱞ ᱨᱳᱰ ᱠᱟᱱᱟ ᱱᱟᱦᱟᱜ ᱱᱚᱣᱟ ᱫᱚ᱾ ᱱᱚᱜᱼᱚ ᱱᱟ ᱜᱮᱠᱚ ᱢᱮᱛᱟᱜᱼᱟ ᱯᱟᱛᱷᱨᱟ ᱪᱷᱚᱠ ᱫᱚ᱾ ᱱᱚᱜᱼᱚᱭ ᱛᱮ ᱤᱧᱟᱹᱜ ᱥᱟᱭᱠᱮᱞ, ᱩᱱᱤ ᱚᱸᱰᱮ ᱩᱱᱤ ᱵᱟᱹᱵᱩ ᱠᱚᱭᱚᱜ ᱵᱟᱲᱟᱭᱮᱫᱼᱟᱭ᱾ ᱦᱟᱭ ᱧᱚᱜ ᱢᱮᱥᱮ ᱢᱟ᱾ ᱯᱚᱭᱥᱟ ᱫᱚ ᱵᱟᱹᱧ ᱮᱢᱟ ᱵᱤᱱᱟ, ᱦᱳᱭ? ᱦᱮᱸ? ᱨᱮᱵᱮᱱ ᱠᱟᱱᱟᱢ ᱛᱚ? ᱵᱟᱝᱟ? ᱪᱮᱫᱟᱜ ᱵᱟᱢ ᱨᱮᱵᱮᱱ ᱠᱟᱱᱟ? ᱵᱟᱹᱧ ᱮᱢᱟ ᱵᱤᱱᱟ, ᱦᱳᱭ? ᱚᱱᱟ ᱥᱟᱭᱠᱮᱞ ᱱᱚᱰᱮ ᱵᱟᱸᱫᱷᱟ ᱠᱮᱜ ᱟᱹᱧ, ᱦᱳᱭ, ᱱᱚᱣᱟ ᱥᱟᱭᱠᱮᱞ ᱨᱮ ᱫᱮᱡ ᱵᱟᱲᱟᱜ ᱢᱮ, ᱦᱮᱸ? ᱦᱳᱭ᱾ ᱵᱟᱝᱟ ᱭᱟ, ᱩᱱᱤ ᱜᱤᱫᱽᱨᱟᱹ ᱵᱟᱭ ᱨᱮᱵᱮᱱ ᱠᱟᱱᱟ᱾ ᱮᱢᱟ ᱵᱤᱱᱟᱹᱧ ᱱᱟᱦᱟᱜ, ᱟᱭᱳ ᱛᱟᱹᱠᱤᱱ ᱠᱤᱱ ᱦᱮᱡ ᱞᱮᱱ ᱜᱮ᱾ ᱟᱨ ᱪᱮᱫ ᱞᱮᱠᱟᱱ ᱜᱟᱹᱰᱤ ᱪᱟᱞᱟᱜ ᱠᱟᱱᱟ ᱧᱮᱞ ᱯᱮ᱾ ᱰᱟᱞᱟ ᱫᱚ ᱵᱟᱹᱪᱩᱜ ᱟᱹᱱᱤᱡ᱾ ᱱᱚᱛᱮ ᱠᱷᱚᱱᱟᱜ ᱦᱤᱡᱩᱜ ᱠᱟᱱᱟ᱾ ᱥᱮᱛᱟᱜ ᱨᱮ ᱡᱚᱢᱟᱜ ᱥᱮ ᱠᱟᱹᱴᱤᱡ ᱛᱟᱞᱟᱝ ᱤᱧ ᱡᱚᱢ ᱞᱮᱫ ᱛᱟᱦᱮᱸᱫ, ᱞᱟᱡ ᱠᱚ ᱯᱩᱨᱟᱹ ᱯᱷᱟᱸᱠᱟ ᱪᱟᱵᱟ ᱞᱮᱱ ᱛᱤᱧ ᱛᱟᱦᱮᱸᱫ᱾ ᱱᱚᱰᱮ ᱟᱫᱚ ᱵᱨᱮᱰ ᱡᱚᱢ ᱦᱩᱭᱩᱜ ᱠᱟᱱᱟ᱾ ᱧᱮᱞ ᱯᱮ, ᱜᱟᱹᱰᱭᱟᱹ ᱞᱟ ᱟᱠᱟᱫ ᱠᱚ᱾ ᱢᱟᱲᱟᱝ ᱫᱚ ᱴᱮᱢᱮᱡ ᱜᱮ ᱛᱟᱦᱮᱸᱫ, ᱱᱤᱭᱟᱹ ᱫᱷᱟᱣ ᱠᱚ ᱞᱟ ᱟᱠᱟᱫ, ᱟᱹᱰᱤ ᱢᱟᱨᱟᱝ ᱠᱚ ᱞᱟ ᱟᱠᱟᱫ᱾ ᱚᱱᱮ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱝᱠᱟ ᱨᱤᱢᱤᱞ ᱟᱠᱟᱫ ᱟᱭ, ᱫᱟᱜ ᱠᱚᱫᱚ ᱵᱟᱭ ᱧᱩᱨᱮᱜᱼᱟ, ᱠᱷᱟᱹᱞᱤ ᱨᱤᱢᱤᱞ ᱜᱮ ᱨᱤᱢᱤᱞ ᱟᱠᱟᱫ ᱟᱭ᱾ ᱟᱨ ᱱᱚᱣᱟ ᱫᱟᱜ ᱫᱚ ᱯᱩᱨᱟᱹ ᱵᱚᱰᱮ ᱜᱮ ᱧᱮᱞᱚᱜ ᱠᱟᱱᱟ᱾ ᱦᱳᱭ, ᱟᱫᱚ ᱱᱟᱣᱟ ᱜᱟᱹᱰᱭᱟᱹ ᱞᱟᱦᱟᱜ ᱢᱟ ᱱᱚᱝᱠᱟ ᱜᱮ ᱧᱮᱞᱚᱜᱼᱟ ᱪᱮ᱾ ᱱᱤᱛᱚᱜ ᱫᱚ ᱱᱟᱦᱟᱜ ᱱᱚᱜᱼᱚ ᱱᱚᱣᱟ ᱦᱚᱨ ᱛᱮᱞᱮ ᱪᱟᱞᱟᱜ ᱟᱞᱮ, ᱱᱚᱣᱟ ᱫᱚ ᱯᱚᱛᱷᱨᱟ ᱪᱷᱚᱠᱚ ᱠᱟᱱ ᱛᱟᱞᱮᱭᱟ ᱟᱞᱮ ᱫᱚ᱾ ᱟᱨ ᱱᱚᱣᱟ ᱦᱚᱨ ᱛᱮᱞᱮ ᱪᱟᱞᱟᱜᱼᱟ ᱱᱟᱦᱟᱜ ᱥᱤᱫᱷᱟᱹ ᱠᱟᱫᱚᱯᱚᱲᱥᱟ ᱱᱟᱦᱟᱜ, ᱦᱤᱨᱟᱹᱯᱩᱨ ᱥᱮᱱ ᱛᱮ ᱯᱩᱨᱟᱹ ᱠᱟᱫᱚᱯᱚᱲᱥᱟ᱾ ᱠᱚ ᱟᱭᱳ, ᱟᱹᱰᱤ ᱥᱤᱵᱤᱞᱮᱢ ᱩᱛᱩ ᱠᱮᱫ ᱫᱚ, ᱢᱩ ᱨᱮᱜᱮ ᱢᱟ ᱵᱚᱞᱚᱭᱮᱱᱟ᱾ ᱟᱪᱪᱷᱮᱢ ᱵᱩᱰᱷᱤ᱾ ᱟᱹᱰᱤ ᱥᱤᱵᱤᱞ ᱜᱮ᱾ ᱱᱚᱰᱮ ᱩᱛᱩ ᱪᱚᱸᱫᱟ ᱦᱩᱭ ᱟᱠᱟᱱᱟ᱾ ᱟᱫᱚ ᱱᱤᱛᱚᱜ ᱜᱮ ᱠᱷᱩᱴᱟᱹᱣ ᱠᱷᱚᱡᱟᱜ ᱦᱚᱸᱞᱮ ᱨᱩᱣᱟᱹᱲ ᱦᱮᱡ ᱮᱱᱟᱞᱮ᱾ ᱟᱨ ᱟᱭᱳ ᱱᱚᱛᱮ ᱨᱮ ᱩᱛᱩ ᱪᱚᱸᱫᱟᱭᱮᱫᱼᱟ᱾ ᱢᱟᱭᱳ, ᱞᱟᱜᱮ ᱛᱟᱞᱟᱝ ᱢᱮ, ᱫᱟᱠᱟ ᱨᱮᱸᱜᱮᱡ ᱠᱟᱱᱟ᱾ ᱟᱨ ᱵᱷᱟᱹᱜᱤ ᱞᱮ ᱦᱮᱡ ᱢᱟᱲᱟᱝ ᱜᱚᱫ ᱮᱱ, ᱜᱟᱛᱮ ᱠᱚ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱡᱷᱚᱢᱚᱨ ᱡᱷᱚᱢᱚᱨᱮ ᱡᱟᱹᱲᱤ ᱜᱚᱫ ᱠᱮᱜᱼᱟ᱾ ᱚᱵᱚᱥᱥᱳᱭ ᱚᱱᱟ ᱫᱚ ᱠᱟᱹᱢᱤ ᱞᱮᱠᱟ ᱫᱚ ᱵᱟᱭ ᱡᱟᱹᱲᱤᱭᱮᱜᱼᱟ, ᱫᱚ ᱚᱱᱟ ᱫᱚ ᱦᱚᱨ ᱞᱚᱦᱚᱫ ᱞᱮᱠᱟᱭ ᱡᱟᱹᱲᱤᱭᱮᱫᱟ᱾ ᱟᱹᱞᱩ ᱠᱤᱞᱳ 20 ᱴᱟᱠᱟ, ᱵᱟᱭᱜᱚᱱ ᱠᱤᱞᱳ 20 ᱴᱟᱠᱟ, ᱴᱚᱢᱮᱴᱳ ᱠᱤᱞᱳ 20 ᱴᱟᱠᱟ, ᱯᱚᱴᱚᱞ, ᱪᱮᱫ ᱮᱢ ᱞᱟᱹᱭᱟ? 620 ᱴᱟᱠᱟ ᱠᱟᱛᱷᱟ ᱞᱟᱹᱭ ᱢᱮ᱾ ᱠᱤᱞᱳ ᱯᱤᱪᱷᱤ 620 ᱴᱟᱠᱟ ᱞᱟᱹᱭ ᱢᱮ᱾ ᱳ, 120 ᱴᱟᱠᱟ᱾ ᱚᱦᱚ, ᱚᱱᱟ ᱛᱮᱜᱮ ᱛᱚᱵᱮ ᱩᱱᱤ ᱦᱟᱸᱥᱫᱟᱜ ᱵᱟᱹᱠᱷᱩᱞ ᱫᱚ ᱵᱚᱦᱚᱜ ᱫᱚ ᱦᱟᱹᱥᱩᱭ ᱠᱟᱱ ᱛᱟᱦᱮᱸᱫ ᱥᱮ, ᱴᱮᱱᱥᱚᱱ ᱮ ᱵᱩᱡᱷᱟᱹᱣᱮᱫ ᱛᱟᱦᱮᱸᱫ ᱵᱟᱪᱮ᱾ ᱩᱱᱤ ᱢᱟ ᱱᱤᱱᱟᱹᱜ ᱫᱚ ᱯᱟᱴ ᱡᱷᱚᱞᱟ ᱤᱫᱤ ᱞᱮᱫ ᱛᱟᱦᱮᱸᱫ ᱥᱮ, ᱟᱨᱮ ᱟᱹᱜᱩ ᱟᱠᱟᱫ ᱱᱤᱱᱟᱹᱜ᱾ ᱚᱱᱟ ᱠᱟᱛᱷᱟ ᱦᱚᱸᱛᱚᱭ ᱢᱮᱱ ᱦᱚᱪᱚᱭᱮᱫᱼᱟ, ᱢᱟᱱᱮ ᱯᱚᱨᱤᱵᱟᱨ ᱫᱚ ᱵᱟᱭ ᱫᱮᱠᱷᱟᱣᱟ, ᱪᱮᱫᱟᱜ ᱥᱮ ᱞᱟᱡᱟᱣ ᱜᱮ ᱵᱩᱡᱷᱟᱹᱣᱮᱫᱼᱟ᱾ ᱟᱫᱚ ᱵᱚᱭᱦᱟᱢ ᱞᱟᱡᱟᱜᱼᱟ ᱵᱟᱝᱠᱷᱟᱱ ᱫᱚ, ᱦᱮᱸ? ᱱᱩᱱᱟᱹᱜ ᱫᱷᱟᱯᱚᱲ ᱡᱷᱚᱞᱟ ᱡᱩᱫᱤᱢ ᱤᱫᱤᱭᱟ ᱟᱨ ᱟᱢ ᱱᱤᱱᱟᱹᱜ ᱡᱩᱫᱤᱢ ᱟᱹᱜᱩᱭᱟ, ᱢᱮᱱᱠᱷᱟᱱ ᱚᱠᱚᱭ ᱫᱚ ᱵᱟᱭ ᱞᱟᱡᱟᱜ? ᱢᱟᱥᱮ ᱠᱟᱹᱴᱤᱡ ᱞᱟᱹᱭᱟᱹᱧ ᱢᱮ᱾ ᱚᱱᱟ ᱛᱮᱜᱮ ᱛᱚᱧ ᱞᱟᱹᱭᱮᱫᱼᱟ, ᱯᱟᱹᱱᱤᱯᱚᱨᱤᱵᱟ ᱫᱚ ᱟᱵᱚ ᱫᱚ ᱵᱟᱲᱜᱮ ᱨᱮᱵᱚᱱ ᱪᱟᱥᱟ, ᱵᱩᱡᱷᱟᱹᱣ ᱥᱮ? ᱵᱟᱲᱜᱮ ᱨᱮᱵᱚᱱ ᱪᱟᱥ ᱞᱮᱠᱷᱟᱱ ᱥᱮ ᱟᱨ ᱦᱟᱴ ᱵᱟᱨ ᱫᱚ ᱥᱮᱱ ᱵᱟᱝ ᱦᱩᱭ ᱟᱵᱚᱱᱟ᱾ ᱟᱨ ᱡᱤᱞ ᱡᱚᱢ ᱥᱟᱱᱟᱧᱟ, ᱦᱟᱹᱠᱩ ᱡᱚᱢ ᱥᱟᱱᱟᱧᱟ, ᱚᱱᱟ ᱫᱚ ᱚᱠᱟ ᱨᱮᱱᱟᱧ ᱧᱟᱢᱟ? ᱠᱟᱹᱴᱤᱡ ᱟᱢ ᱟᱭᱰᱤᱭᱟ ᱠᱟᱹᱴᱤᱡ ᱮᱢ ᱧᱚᱜ ᱟᱹᱧ ᱢᱮᱥᱮ᱾ ᱳ, ᱟᱭᱰᱤᱭᱟᱢ ᱧᱟᱢ ᱠᱟᱱᱟ? ᱟᱭᱰᱤᱭᱟ ᱪᱮ ᱟᱢᱟᱜ ᱚᱲᱟᱜ ᱨᱮᱫᱚ ᱠᱚᱪᱟ ᱫᱚ ᱵᱟᱹᱪᱩᱜ ᱟᱹᱱᱤᱡ, ᱥᱮ ᱟᱢᱟᱜ ᱚᱲᱟᱜ ᱨᱮᱫᱚ ᱱᱤᱱᱟᱹᱜ ᱫᱚᱯᱚᱴ ᱥᱚᱱᱫᱷᱤ ᱵᱟᱹᱪᱩᱜ ᱟᱹᱱᱤᱡ, ᱥᱮ ᱟᱢᱟᱜ ᱚᱲᱟᱜ ᱨᱮᱫᱚ ᱢᱮᱞᱟ ᱵᱟᱹᱪᱩᱜ ᱟᱹᱱᱤᱡ? ᱚᱸᱰᱮ ᱡᱩᱫᱤ ᱟᱢ ᱮᱥᱮᱫ ᱠᱟᱛᱮ ᱡᱩᱫᱤ ᱢᱮᱨᱚᱢ, ᱥᱤᱢ, ᱜᱮᱰᱮ ᱩᱱᱠᱩ ᱠᱚᱢ ᱪᱟᱥ ᱠᱚᱣᱟ, ᱢᱮᱱᱠᱷᱟᱱ ᱢᱟ ᱟᱢ ᱢᱟ ᱫᱤᱱ ᱯᱟᱹᱱᱤᱯᱚᱨᱤᱵᱟ ᱡᱚᱢ ᱪᱷᱟᱹᱲᱤ ᱟᱛᱮ ᱢᱟ ᱟᱢ ᱢᱟ ᱫᱤᱱ ᱜᱮ ᱡᱤᱞ ᱜᱮᱢ ᱡᱚᱢᱟ, ᱡᱟᱝ ᱜᱮᱢ ᱡᱚᱢᱟ᱾ ᱳᱦᱳ, ᱤᱱᱟᱹ ᱜᱩᱰ ᱟᱭᱰᱤᱭᱟ᱾ ᱥᱟᱹᱨᱤ ᱠᱟᱛᱷᱟ ᱜᱮ, ᱛᱚᱵᱮ ᱛᱮᱦᱮᱧ ᱠᱷᱚᱱᱟᱜ ᱫᱚ ᱤᱧ ᱦᱚᱸ ᱢᱮᱞᱟ ᱨᱮᱫᱚ ᱥᱤᱢ, ᱜᱮᱰᱮ, ᱢᱮᱨᱚᱢ ᱩᱱᱠᱩ ᱠᱚᱧ ᱫᱚᱦᱚ ᱠᱚᱣᱟ, ᱩᱱᱠᱩ ᱠᱚᱧ ᱪᱟᱥ ᱠᱚᱣᱟ᱾ ᱱᱩᱠᱩ ᱵᱮᱯᱟᱨᱤᱭᱟᱹ ᱠᱚᱴᱷᱮᱱ ᱫᱚ ᱵᱟᱹᱧ ᱵᱷᱚᱨᱥᱟᱜᱼᱟ᱾ ᱩᱱ ᱛᱤᱛᱨᱤᱡ ᱠᱚ ᱫᱟᱢ ᱟᱠᱚ ᱠᱟᱱᱟ, ᱵᱟᱥ ᱥᱮ ᱤᱱᱟᱹ ᱵᱟᱝᱟ᱾ ᱪᱮᱫ ᱮᱢ ᱢᱮᱱᱟ, ᱯᱟᱹᱱᱤᱯᱚᱨᱤᱵᱟ ᱜᱮ ᱩᱱᱟᱹᱜ ᱫᱚᱠᱚ ᱫᱟᱢᱟᱜ ᱠᱟᱱᱟ, ᱡᱟᱹᱱᱤᱡ ᱡᱤᱞ ᱦᱟᱹᱠᱩ ᱫᱚ ᱩᱱᱟᱹᱜ ᱫᱚ ᱵᱟᱠᱚ ᱫᱟᱢᱟᱜ ᱠᱟᱱᱟ᱾ ᱥᱟᱹᱨᱤ, ᱡᱩᱫᱤ ᱡᱤᱞ ᱦᱟᱹᱠᱩ ᱩᱱᱟᱹᱜ ᱵᱟᱠᱚ ᱫᱟᱢᱟᱜ ᱠᱟᱱᱟ, ᱮᱱᱠᱷᱟᱱ ᱫᱚ ᱤᱧ ᱫᱚ ᱟᱲᱟᱜ ᱥᱟᱠᱟᱢ ᱡᱚᱢ ᱵᱟᱹᱜᱤᱭᱟᱛᱮ ᱯᱟᱹᱱᱤᱯᱚᱨᱤᱵᱟ ᱡᱚᱢ ᱵᱟᱵᱚᱫ ᱛᱮᱫᱚ ᱦᱟᱹᱠᱩ ᱡᱤᱞ ᱜᱤᱧ ᱡᱚᱢ ᱠᱚᱣᱟ᱾